ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱟᱦᱟᱞ ᱥᱚᱦᱚᱨ ᱫᱮᱥ ᱨᱮ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱯᱨᱚᱠᱷᱚᱸᱰ ᱫᱨᱚᱵᱚᱝᱜᱚᱲ ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱨᱮᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱠᱟᱛᱮ ᱥᱮᱴᱮᱨ ᱞᱮᱱᱟ ᱡᱩᱢᱱᱟ ᱴᱩᱰᱩ, ᱴᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱲ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱮᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ᱾ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ, ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ DC, SDO ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟᱠᱟᱜᱼᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱫᱚ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱮᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱨᱮ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱯᱨᱚᱠᱷᱚᱸᱰ ᱫᱨᱚᱵᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱠ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱛᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱨ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ, ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ᱾ ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ DC, SDO ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟᱠᱟᱜᱼᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱚᱝ, ᱢᱟᱨᱮ ᱴᱚᱨᱚᱰᱚᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱚᱱᱟ ᱴᱮᱠᱟᱣ ᱫᱟᱨᱟᱢ ᱞᱟᱹᱜᱤᱫ ᱥᱮᱱ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱤᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱵᱤᱫᱮᱥ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱨᱚᱵᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱴᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱨ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ᱾ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ, ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ DC, SDO ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱚᱱᱟ ᱴᱮᱠᱟᱣ ᱫᱟᱨᱟᱢ ᱞᱟᱹᱜᱤᱫ ᱥᱮᱱ ᱫᱚ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱮᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱵᱤᱪᱟᱹᱨ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱷᱚᱨᱢᱚᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱟᱹᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱛᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱨ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ᱾ ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱭᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ ᱰᱤᱥᱤ, ᱮᱥᱰᱤᱳ ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱭᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱚᱝ, ᱢᱟᱨᱮ ᱴᱚᱨᱚᱰᱚᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱟᱹᱡᱷᱤ ᱨᱮ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱨᱮ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱨᱚᱵᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱛᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱨ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱥᱟᱢᱟᱱ ᱤᱭᱟᱹ ᱦᱮᱱᱟᱜᱼᱟ, ᱥᱚᱝᱥᱟᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ᱾ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ, ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ ᱰᱤᱥᱤ, ᱮᱥᱰᱤᱳ ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱫᱚ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱮᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱷᱚᱨᱢᱚᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱟᱹᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱢᱚᱬᱮ ᱜᱚᱴᱮᱡ ᱟᱹᱛᱩ ᱵᱤᱥᱛᱷᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱛᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱨ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱮᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱭᱟ ᱠᱚ, ᱟᱨ ᱠᱚ ᱜᱚᱴᱟ ᱠᱮᱭᱟ, ᱵᱟᱝᱢᱟ ᱟᱞᱮ ᱫᱚ ᱵᱟᱞᱮ ᱮᱢᱚᱜᱼᱟ᱾ ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ, ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱭᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ, ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ ᱰᱤᱥᱤ, ᱮᱥᱰᱤᱳ ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ, ᱟᱨ ᱩᱱᱠᱩ ᱠᱷᱟᱹᱨᱤᱡ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ᱾ ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱚᱝ, ᱢᱟᱨᱮ ᱴᱚᱨᱚᱰᱚᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮ ᱟᱹᱛᱩ ᱠᱚ ᱛᱮᱜᱮᱱ ᱦᱚᱴᱚ ᱟᱠᱟᱫ, ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱤᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱤᱧ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱵᱤᱫᱮᱥ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱚᱨᱵᱷᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ ᱡᱟᱦᱟᱸ ᱨᱮᱠᱤ ᱢᱚᱬᱮ ᱢᱚᱬᱮ ᱜᱚᱴᱮᱡ ᱟᱹᱛᱩ ᱵᱤᱥᱛᱷᱟᱯᱤᱛᱚᱜᱼᱟ᱾ ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱞᱮᱠᱟᱛᱮ ᱥᱮᱴᱮᱨ ᱞᱮᱱᱟ ᱡᱩᱢᱱᱟ ᱴᱩᱰᱩ, ᱴᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱨ ᱜᱟᱱᱚᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱮᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱭᱟ ᱠᱚ, ᱟᱨ ᱠᱚ ᱜᱚᱴᱟ ᱠᱮᱭᱟ, ᱵᱟᱝᱢᱟ ᱟᱞᱮ ᱫᱚ ᱵᱟᱞᱮ ᱮᱢᱚᱜᱼᱟ᱾ ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ, ᱟᱨ ᱫᱟᱵᱟᱣ ᱠᱟᱛᱮ ᱡᱟᱦᱟᱸ ᱫᱮᱣᱥᱚᱨ ᱨᱤᱱᱤᱡ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ ᱰᱤᱥᱤ, ᱮᱥᱰᱤᱳ ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ, ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭᱟᱠᱟᱜᱼᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱫᱚ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱤᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱜᱮ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱨᱮ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱚᱨᱵᱷᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱟᱹᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱛᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱨᱟᱢ ᱴᱩᱰᱩ ᱛᱤᱠᱤᱱ, ᱚᱨ ᱚᱜᱮᱲ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱮᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ᱾ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ, ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣ ᱥᱚᱨᱮᱱ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ ᱰᱤᱥᱤ, ᱮᱥᱰᱤᱳ ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱠᱟᱜ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ, ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭ ᱟᱠᱟᱫᱼᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱫᱚ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱮᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱨᱮ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱨᱚᱵᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱱᱟᱠᱤ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱛᱮ ᱥᱮᱴᱮᱨ ᱞᱮᱱᱟ ᱡᱩᱢᱱᱟ ᱴᱩᱰᱩ, ᱴᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱹᱨᱟᱢ ᱴᱩᱰᱩ ᱛᱤᱠᱤᱱ, ᱚᱜᱮᱨ ᱜᱟᱢᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱮᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱠᱮᱜᱼᱟ ᱠᱚ ᱟᱨ ᱠᱚ ᱜᱚᱴᱟ ᱠᱮᱜᱼᱟ, ᱵᱟᱝᱢᱟ ᱟᱞᱮ ᱫᱚ ᱵᱟᱞᱮ ᱮᱢᱚᱜᱼᱟ᱾ ᱢᱮᱱᱠᱷᱟᱱ ᱥᱚᱨᱠᱟᱨ ᱫᱟᱨᱟᱭ ᱛᱮ ᱫᱟᱵᱟᱣ ᱯᱟᱲᱟᱜ ᱠᱟᱱᱟ᱾ ᱟᱨ ᱫᱟᱵᱟᱣ ᱠᱟᱛᱮ ᱡᱟᱦᱟᱸ ᱫᱮᱣᱥᱚᱨᱚᱱ ᱢᱟᱹᱡᱷᱤ ᱵᱟᱵᱟ ᱫᱟᱹᱠᱷᱤᱱ ᱜᱚᱢᱠᱮ ᱪᱮᱛᱟᱱ ᱨᱮ ᱟᱨᱳᱯ ᱞᱟᱜᱟᱣ ᱠᱮᱜᱼᱟ ᱮᱥᱰᱤᱳ ᱥᱟᱦᱮᱵᱽ, ᱡᱮ ᱵᱟᱝᱢᱟ ᱟᱢ ᱦᱚᱲ ᱫᱚ ᱵᱟᱢ ᱡᱟᱣᱨᱟ ᱫᱟᱲᱮᱭᱟᱠᱚ ᱠᱟᱱᱟ, ᱚᱱᱟᱛᱮ ᱟᱢᱟᱜ ᱢᱟᱹᱡᱷᱤ ᱯᱚᱫᱽ ᱫᱚ ᱠᱷᱟᱹᱨᱤᱡᱟ, ᱟᱨ ᱟᱢ ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ ᱥᱚᱢᱢᱟᱱ ᱨᱟᱥᱤ ᱢᱟᱱᱫᱮ ᱧᱟᱢᱮᱜᱼᱟ, ᱚᱱᱟ ᱦᱚᱸ ᱵᱟᱞᱮ ᱮᱢᱟᱢᱟ᱾ ᱱᱚᱝᱠᱟᱱᱟᱜ ᱠᱟᱛᱷᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ ᱟᱪᱟᱨ ᱢᱤᱫ ᱵᱤᱪᱟᱹᱨ ᱢᱤᱫ ᱮᱱᱟ᱾ ᱟᱨ ᱟᱹᱞᱤᱧ ᱞᱤᱧ ᱞᱟᱹᱭ ᱠᱮᱜᱼᱟ, ᱟᱵᱚᱣᱟᱜ ᱫᱚ ᱯᱚᱨᱚᱢᱯᱚᱨᱟ ᱵᱮᱵᱚᱥᱛᱷᱟ ᱠᱟᱱᱟ᱾ ᱢᱟᱹᱡᱷᱤ ᱫᱚ ᱚᱠᱚᱭ ᱚᱫᱷᱤᱠᱟᱨᱤ ᱠᱚ, ᱪᱟᱦᱮ ᱢᱩᱠᱷᱭᱚᱢᱚᱱᱛᱨᱤ ᱦᱩᱭᱩᱜ, ᱪᱟᱦᱮ ᱨᱟᱡᱽᱯᱟᱞ ᱦᱩᱭᱩᱜ, ᱨᱟᱥᱴᱨᱚᱯᱚᱛᱤ ᱦᱩᱭᱩᱜ, ᱪᱟᱦᱮ ᱚᱸᱰᱮ ᱨᱮ ᱰᱤᱥᱤ, ᱮᱥᱰᱤᱳ ᱦᱩᱭᱩᱜ, ᱟᱵᱚᱨᱮᱱ ᱢᱟᱹᱡᱷᱤ ᱫᱚ ᱵᱟᱠᱚ ᱵᱟᱪᱷᱱᱟᱣ ᱫᱟᱲᱮᱭᱟᱠᱚᱣᱟ ᱟᱨ ᱩᱱᱠᱩ ᱠᱷᱟᱹᱨᱤᱡ ᱦᱚᱸ ᱵᱟᱠᱚ ᱫᱟᱲᱮᱭᱟᱠᱚᱣᱟ᱾ ᱱᱚᱣᱟ ᱠᱟᱛᱷᱟ ᱟᱵᱚ ᱢᱮᱱ ᱠᱮᱜᱼᱟ ᱵᱚᱱ ᱡᱮ ᱱᱚᱰᱮ ᱫᱚ ᱟᱯᱮ ᱢᱟᱹᱡᱷᱤ ᱫᱚ ᱟᱹᱛᱩ ᱢᱚᱬᱮ ᱦᱚᱲ ᱠᱟᱱᱟ ᱠᱚ, ᱠᱟᱛᱷᱟ ᱨᱮ ᱜᱟᱞᱢᱟᱨᱟᱣ ᱟᱠᱟᱫ ᱠᱚ, ᱟᱹᱛᱩ ᱢᱚᱬᱮ ᱱᱤᱭᱮ ᱢᱟᱹᱡᱷᱤ, ᱢᱟᱹᱡᱷᱤ ᱱᱤᱭᱮ ᱟᱹᱛᱩ ᱢᱚᱬᱮ ᱦᱚᱲ᱾ ᱱᱚᱣᱟ ᱫᱚ ᱡᱟᱦᱟᱸ ᱡᱩᱫᱤ ᱵᱟᱝ ᱜᱟᱱᱚᱜ ᱞᱮᱠᱟ ᱵᱩᱡᱷᱟᱹᱜᱼᱟ, ᱛᱚ ᱢᱟᱜᱽ ᱢᱟᱥ ᱨᱮᱠᱚ ᱟᱵᱚ ᱵᱚᱱ ᱜᱟᱞᱢᱟᱨᱟᱣᱟ᱾ ᱚᱸᱰᱮ ᱜᱟᱞᱢᱟᱨᱟᱣ ᱛᱮᱠᱚ ᱜᱚᱴᱟᱭ ᱟᱠᱟᱫᱼᱟ ᱡᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱚᱣᱟ ᱦᱚᱸ ᱥᱮᱨᱣᱟ ᱨᱮᱠᱚ ᱵᱮᱵᱚᱥᱛᱷᱟ ᱠᱚ ᱛᱚᱞ ᱫᱚᱦᱚ ᱟᱠᱟᱫᱟ᱾ ᱢᱮᱱᱠᱷᱟᱱ ᱱᱚᱜᱼᱚᱭ ᱡᱮ ᱟᱵᱚ ᱪᱮᱛᱟᱱ ᱨᱮ ᱱᱚᱣᱟ ᱢᱤᱫᱴᱤᱡ ᱢᱩᱦᱤᱢ ᱯᱷᱟᱲᱟ ᱦᱤᱡᱩᱜ ᱠᱟᱱᱟ, ᱟᱨ ᱱᱚᱣᱟ ᱴᱮᱠᱟᱣ ᱫᱟᱨᱟᱢ ᱞᱟᱹᱜᱤᱫ ᱥᱮᱱ ᱫᱚ ᱟᱵᱚ ᱫᱚ ᱠᱮᱴᱮᱡ ᱦᱩᱭᱩᱜᱼᱟ ᱟᱨ ᱥᱟᱱᱟᱢ ᱞᱮᱠᱟ ᱴᱷᱤᱠᱟᱹ ᱵᱟᱲᱟᱭ ᱦᱩᱭᱩᱜ ᱛᱟᱵᱚᱱᱟ᱾ ᱟᱹᱜᱤᱞ ᱦᱟᱯᱲᱟᱢ ᱠᱚ ᱱᱚᱜᱼᱚᱭ ᱟᱹᱛᱩ ᱥᱮᱨᱣᱟ ᱠᱚ ᱵᱮᱵᱚᱥᱛᱷᱟ ᱨᱮᱭᱟᱜ ᱟᱹᱛᱩ ᱠᱚ ᱛᱮᱜᱮᱱ ᱦᱚᱴᱚ ᱟᱠᱟᱫ, ᱟᱨ ᱚᱸᱰᱮᱱᱟᱜ ᱥᱟᱱᱟᱢ ᱞᱮᱠᱟᱱᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ᱾ ᱚᱱᱮ ᱟᱵᱚ ᱡᱩᱫᱤ ᱢᱮᱱᱟ ᱵᱚᱱ ᱮᱢᱚᱜ ᱟᱵᱚᱱ, ᱛᱟᱦᱞᱮ ᱮᱢᱚᱜᱼᱟ, ᱵᱟᱠᱷᱟᱡ ᱵᱟᱝᱟ᱾ ᱚᱱᱟᱛᱮ ᱜᱚᱴᱟ ᱠᱮᱜᱼᱟ ᱠᱚ ᱡᱚᱛᱚ ᱦᱚᱲᱛᱮ, ᱢᱚᱬᱮ ᱜᱚᱴᱮᱡ ᱢᱟᱹᱡᱷᱤ, ᱢᱚᱬᱮ ᱜᱚᱴᱮᱡ ᱢᱚᱣᱡᱟ ᱨᱮᱱ ᱡᱮ ᱢᱮᱱ ᱠᱮᱜᱼᱟ ᱠᱚ, ᱟᱞᱮ ᱫᱚ ᱦᱟᱣᱟᱭ ᱟᱰᱰᱟ, ᱯᱨᱚᱥᱛᱟᱵᱤᱛ ᱦᱟᱣᱟᱭ ᱟᱰᱰᱟ ᱫᱚ ᱱᱚᱰᱮ ᱫᱚ ᱵᱟᱞᱮ ᱮᱢᱟ ᱠᱚᱣᱟ᱾ ᱡᱩᱫᱤ ᱞᱮ ᱮᱢᱟ ᱠᱚᱣᱟ, ᱛᱟᱦᱞᱮ ᱯᱚᱨᱚᱢᱯᱚᱨᱟ ᱵᱮᱵᱚᱥᱛᱷᱟ ᱨᱟᱹᱯᱩᱫᱚᱜᱼᱟ, ᱟᱞᱮᱭᱟᱜ ᱡᱟᱦᱮᱨ ᱜᱟᱲ ᱪᱟᱵᱟᱜ ᱛᱟᱞᱮᱭᱟ, ᱟᱞᱮᱭᱟᱜ ᱥᱮᱨᱣᱟ ᱵᱮᱵᱚᱥᱛᱷᱟ ᱪᱟᱵᱟᱜᱼᱟ᱾ ᱚᱱᱟᱛᱮ ᱜᱚᱴᱟ ᱩᱛᱟᱹᱨ ᱠᱮᱜᱼᱟ ᱠᱚ ᱡᱮ ᱟᱞᱮ ᱫᱚ ᱵᱟᱝᱞᱮ ᱮᱢᱚᱜᱼᱟ᱾ ᱢᱟ ᱤᱱᱟᱹᱠᱷᱟᱱ ᱱᱚᱣᱟ ᱠᱟᱛᱷᱟ ᱟᱯᱮ ᱴᱷᱮᱱ ᱥᱟᱱᱟᱢ ᱠᱚ ᱴᱷᱮᱱ ᱯᱟᱥᱱᱟᱣ ᱠᱮᱜᱼᱟ᱾ ᱟᱨ ᱦᱤᱡᱩᱜ ᱠᱟᱱ ᱫᱤᱱ ᱵᱤᱫᱟᱹᱞ ᱦᱚᱸ ᱟᱵᱚ ᱵᱤᱠᱟᱥ ᱧᱩᱛᱩᱢ ᱛᱮ ᱵᱤᱱᱟᱥ ᱵᱚᱱᱟ ᱠᱚ, ᱱᱚᱣᱟ ᱥᱚᱛᱚᱨᱠ ᱟᱨ ᱥᱚᱡᱚᱜ ᱵᱚᱱ ᱛᱟᱦᱮᱱ ᱢᱟ᱾ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱢᱩᱪᱟᱹᱫ ᱠᱮᱫ᱾ ᱥᱟᱱᱟᱢ ᱠᱚ ᱡᱚᱦᱟᱨ᱾ ᱞᱟᱦᱟᱛᱮ ᱥᱟᱱᱟᱢ ᱜᱮ ᱡᱚᱦᱟᱨ᱾ ᱟᱹᱞᱤᱧ ᱜᱮ ᱵᱟᱦᱟᱫᱩᱨ ᱥᱚᱨᱮᱱ, ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱥᱚᱦᱚᱨ ᱫᱮᱥ ᱨᱮ᱾ ᱛᱮᱦᱮᱧ ᱱᱚᱣᱟ ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ, ᱯᱨᱚᱠᱷᱚᱸᱰ ᱫᱨᱚᱵᱚᱝᱜᱚᱲ, ᱯᱚᱧᱪᱟᱭᱮᱛᱤ ᱯᱟᱣᱲᱟ ᱱᱚᱨᱥᱤᱝᱜᱚᱲ, ᱡᱟᱦᱟᱸ ᱡᱷᱟᱲᱠᱷᱚᱸᱰ ᱥᱚᱨᱠᱟᱨ ᱦᱚᱛᱮᱛᱮ, ᱱᱚᱣᱟ ᱠᱮᱱᱫᱨᱚ ᱥᱚᱨᱠᱟᱨ ᱦᱚᱛᱮᱛᱮ ᱵᱟᱱᱟᱨ ᱢᱮᱥᱟ ᱠᱟᱛᱮ ᱡᱟᱦᱟᱸ ᱯᱨᱚᱥᱛᱟᱵᱤᱛ ᱠᱚ ᱮᱢ ᱟᱠᱟᱫ ᱠᱚ, ᱱᱚᱣᱟ ᱠᱟᱞᱟᱯᱟᱛᱷᱚᱨ ᱵᱩᱨᱩ ᱵᱚᱸᱜᱟ ᱰᱟᱹᱦᱤ ᱨᱮ ᱛᱮᱦᱮᱧ ᱢᱟᱱᱚᱛᱟᱱ ᱢᱟᱹᱡᱷᱤ ᱵᱟᱵᱟ ᱫᱮᱣᱥᱚᱨ ᱫᱟᱹᱠᱷᱤᱱ ᱦᱟᱸᱥᱫᱟ ᱛᱤᱠᱤᱱᱟᱜ ᱛᱟᱹᱨᱤᱛᱮ ᱫᱩᱯᱲᱩᱵ ᱦᱩᱭᱱᱟ᱾ ᱱᱚᱣᱟ ᱫᱩᱲᱩᱵ ᱫᱚ ᱦᱟᱣᱟᱭ ᱟᱰᱰᱟ, ᱮᱭᱟᱨᱯᱳᱨᱴ ᱯᱨᱚᱥᱛᱟᱵᱤᱛ ᱤᱫᱤ ᱠᱟᱛᱮ, ᱡᱟᱦᱟᱸ ᱨᱮᱠᱤ ᱢᱚᱬᱮ ᱢᱚᱬᱮ ᱜᱚᱴᱮᱡ ᱟᱹᱛᱩ ᱵᱤᱥᱛᱟᱯᱤᱛᱚᱜᱼᱟ, ᱚᱱᱟᱨᱮ ᱫᱮᱣᱥᱚᱨ, ᱨᱩᱣᱟᱹᱥᱚᱞ, ᱱᱚᱨᱥᱤᱝᱜᱚᱲ, ᱵᱩᱨᱩᱰᱤ ᱟᱨ ᱪᱟᱨᱪᱟᱠᱟ᱾ ᱱᱚᱰᱮ ᱥᱟᱱᱟᱢ ᱢᱟᱹᱡᱷᱤ ᱠᱚ ᱫᱩᱲᱩᱵ ᱠᱚ ᱛᱟᱦᱮᱸ ᱠᱟᱱᱟ᱾ ᱱᱚᱣᱟ ᱥᱟᱶ ᱥᱟᱶᱛᱮ ᱱᱮᱣᱛᱟ ᱯᱮᱲᱟ ᱞᱟᱹᱜᱤᱫ ᱠᱟᱛᱮ ᱥᱮᱴᱮᱨ ᱞᱮᱱᱟ ᱡᱩᱢᱱᱟ ᱴᱩᱰᱩ, ᱛᱚᱯᱯᱟᱲᱟ ᱛᱚᱨᱚᱯ ᱯᱟᱨᱜᱟᱱᱟ ᱢᱟᱱ ᱠᱩᱱᱟᱹᱨᱟᱢ ᱴᱩᱰᱩ ᱛᱤᱠᱤᱱ ᱟᱨ ᱚᱜᱮᱨ ᱜᱟᱱᱚᱞᱟ ᱠᱚᱦᱚᱸ ᱥᱮᱴᱮᱨ ᱞᱮᱱᱟ ᱠᱚ ᱛᱟᱦᱮᱸ ᱠᱟᱱᱟ᱾ ᱱᱚᱣᱟ ᱨᱮ ᱜᱟᱞᱢᱟᱨᱟᱣ ᱦᱩᱭᱮᱱᱟ, ᱡᱟᱦᱟᱸ ᱥᱚᱨᱠᱟᱨ ᱫᱣᱟᱨᱟ ᱱᱚᱣᱟ ᱵᱩᱨᱩ ᱵᱚᱸᱜᱟ ᱰᱟᱹᱦᱤ ᱨᱮ ᱡᱟᱦᱟᱸ ᱛᱤᱱ ᱫᱟᱨᱮ ᱠᱚ ᱢᱮᱱᱟᱜᱼᱟ, ᱟᱹᱲᱤᱥ ᱛᱮ ᱦᱮᱱᱟᱜᱼᱟ, ᱚᱱᱟᱨᱮ ᱡᱩᱫᱤ ᱱᱚᱣᱟ ᱯᱨᱚᱥᱛᱟᱵᱤᱠ ᱦᱟᱣᱟᱭ ᱟᱰᱰᱟ ᱠᱚ ᱡᱳᱡᱚᱱᱟ ᱠᱚ ᱞᱟᱹᱜᱩᱭᱟ, ᱤᱱᱟᱹᱠᱷᱟᱱ ᱱᱚᱰᱮ ᱨᱮᱱ ᱦᱚᱲᱟᱜ ᱡᱟᱦᱟᱸ ᱟᱥᱛᱷᱟ ᱢᱮᱱᱟᱜᱼᱟ, ᱡᱟᱦᱟᱸ ᱫᱷᱟᱨᱢᱤᱠ ᱥᱛᱷᱚᱞ ᱢᱮᱱᱟᱜ ᱛᱟᱠᱚᱣᱟ, ᱡᱟᱦᱮᱨ ᱜᱟᱲ ᱥᱟᱶᱛᱮ ᱫᱟᱨᱮ ᱫᱷᱤᱨᱤ, ᱚᱸᱰᱮ ᱟᱹᱰᱤ ᱨᱚᱠᱚᱢᱟᱜ ᱡᱤᱱᱤᱥ ᱥᱟᱢᱟᱱ ᱤᱭᱟᱹ ᱦᱮᱱᱟᱜᱼᱟ, ᱥᱚᱝᱥᱳᱫᱷᱚᱱ ᱢᱮᱱᱟᱜᱼᱟ, ᱚᱱᱟ ᱠᱚ ᱪᱟᱵᱟᱜ ᱛᱟᱠᱚᱣᱟ᱾ ᱟᱨ ᱟᱠᱚᱣᱟᱜ ᱟᱹᱛᱩ ᱦᱚᱸ ᱪᱟᱵᱟᱜ ᱛᱟᱠᱚᱣᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱢᱟᱪᱷᱟᱛᱮ